ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱥᱟᱹᱜᱩᱱ ᱦᱮᱢᱵᱨᱚᱢ ᱜᱚᱢᱠᱮᱭᱟᱜ ᱚᱞ ᱨᱩᱛᱤ ᱠᱟᱹᱦᱱᱤ ᱫᱟᱦᱩᱲ ᱦᱟᱲᱟᱢᱟᱜ ᱢᱤᱢᱤᱠᱨᱤ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱫᱟᱦᱩᱲ ᱦᱟᱲᱟᱢᱟᱜ ᱢᱤᱢᱤᱠᱨᱤ᱾ ᱫᱟᱦᱩᱲ ᱦᱟᱲᱟᱢ ᱫᱚ ᱢᱤᱢᱤᱠᱨᱤ ᱟᱨᱴᱤᱥᱴ ᱮ ᱛᱟᱦᱮᱸ ᱠᱟᱱᱟ᱾ ᱢᱮᱱᱫᱚ ᱟᱹᱰᱤ ᱨᱚᱠᱚᱢ ᱨᱟᱦᱟᱛᱮ ᱨᱚᱲ ᱥᱮ ᱟᱲᱟᱝ ᱨᱮᱭᱟᱜ ᱴᱮᱞᱮᱱᱴ ᱛᱟᱦᱮᱸ ᱠᱟᱱ ᱛᱟᱭᱟ᱾ ᱦᱟᱲᱟᱢ ᱨᱟᱦᱟ ᱢᱟ ᱦᱮᱸ ᱜᱮ, ᱚᱱᱟ ᱥᱟᱶᱛᱮ ᱟᱡ ᱠᱩᱥᱤ ᱠᱚᱲᱟ ᱦᱚᱯᱚᱱᱟᱜ ᱨᱟᱦᱟ, ᱜᱤᱫᱽᱨᱟᱹ ᱨᱟᱦᱟ, ᱠᱩᱲᱤ ᱨᱟᱦᱟ, ᱵᱩᱰᱷᱤ ᱨᱟᱦᱟ, ᱡᱷᱚᱛᱚᱢᱟᱜ ᱜᱮ ᱫᱟᱲᱮᱭᱟᱜᱼᱟ᱾ ᱵᱟᱝ ᱫᱚ ᱪᱟᱸᱫᱩᱣᱟᱜ ᱫᱟᱭᱟ ᱠᱷᱟᱹᱛᱤᱨ ᱜᱮ ᱱᱟᱱᱟ ᱦᱩᱱᱟᱹᱨ ᱨᱟᱦᱟ ᱛᱮ ᱟᱲᱟᱝ ᱫᱟᱲᱮᱭᱟᱜᱼᱟ᱾ ᱟᱹᱰᱤ ᱦᱚᱲ ᱜᱮ ᱠᱚ ᱢᱮᱱᱟ, ᱫᱟᱦᱩᱲ ᱦᱟᱲᱟᱢ ᱫᱚ ᱪᱟᱸᱫᱚᱭ ᱯᱷᱚᱨ ᱠᱟᱣᱫᱮᱭᱟ᱾ ᱥᱮᱫᱟᱭ ᱡᱩᱣᱟᱹᱱ ᱵᱤᱫᱟᱹᱞ ᱨᱮᱫᱚ ᱜᱟᱭᱟᱱ, ᱢᱮᱞᱳᱰᱤ ᱱᱟᱭᱤᱴ, ᱮᱠᱟᱝᱠᱚ ᱱᱟᱴᱚᱠ, ᱯᱷᱤᱞᱢ ᱠᱚᱨᱮ ᱵᱷᱮᱜᱟᱨ ᱵᱷᱮᱜᱟᱨ ᱟᱲᱟᱝ ᱨᱮᱭᱟᱜ ᱠᱟᱹᱢᱤ ᱛᱟᱞᱟᱛᱮ ᱟᱹᱰᱤ ᱟᱭᱢᱟ ᱥᱟᱨᱦᱟᱣ ᱟᱨ ᱥᱤᱨᱯᱟᱹ ᱫᱚᱭ ᱦᱟᱢᱮᱴ ᱞᱮᱫ ᱜᱮᱭᱟ᱾ ᱠᱨᱟᱭᱤᱢ ᱵᱨᱟᱧᱪ ᱨᱮᱱ ᱰᱤᱴᱮᱠᱴᱤᱵᱷ ᱚᱯᱷᱤᱥᱟᱨ ᱥᱟᱶ ᱦᱚᱸ ᱫᱟᱦᱩᱲ ᱦᱟᱲᱟᱢᱟᱜ ᱟᱹᱰᱤ ᱥᱩᱨ ᱥᱩᱯᱩᱨ ᱥᱟᱹᱜᱟᱹᱭ ᱛᱟᱦᱮᱸ ᱠᱟᱱ ᱛᱟᱭᱟ᱾ ᱪᱮᱫᱟᱜ ᱥᱮ ᱠᱷᱩᱱᱤ ᱟᱨ ᱠᱟᱹᱭᱛᱷᱤ ᱥᱟᱵ ᱠᱚᱨᱮ ᱫᱟᱦᱩᱲ ᱦᱟᱲᱟᱢᱟᱜ ᱠᱩᱲᱤ ᱨᱟᱦᱟ ᱟᱹᱰᱤ ᱟᱭᱢᱟ ᱜᱚᱲᱚᱭ ᱮᱢ ᱠᱟᱫᱟ᱾ ᱯᱷᱳᱱ ᱛᱮ ᱫᱟᱦᱩᱲ ᱦᱟᱲᱟᱢ ᱡᱩᱫᱤ ᱠᱩᱲᱤ ᱨᱟᱦᱟ ᱛᱮᱭ ᱨᱚᱲᱟ, ᱛᱚᱵᱮ ᱚᱠᱚᱭ ᱞᱮᱠᱟᱱ ᱦᱚᱲ ᱜᱮ ᱵᱟᱠᱚ ᱞᱟᱹᱭᱟ ᱡᱮ ᱱᱩᱭ ᱫᱚ ᱦᱟᱲᱟᱢ ᱦᱚᱲᱮ ᱨᱚᱲ ᱮᱫᱟ᱾ ᱢᱤᱫ ᱫᱷᱟᱣ ᱚᱱᱠᱟ ᱜᱮ ᱵᱟᱝᱞᱟ ᱱᱟᱴᱚᱠ ᱨᱮ ᱚᱵᱷᱤᱱᱚᱭ ᱞᱟᱹᱜᱤᱫ ᱫᱟᱦᱩᱲ ᱦᱟᱲᱟᱢ ᱫᱚ ᱵᱟᱝᱞᱟᱫᱮᱥ ᱨᱮᱭᱟᱜ ᱠᱷᱩᱞᱱᱟ ᱨᱮ ᱵᱟᱹᱱᱤᱡ ᱠᱟᱛᱮ ᱠᱚ ᱤᱫᱤ ᱞᱮᱫᱮᱭᱟ᱾ ᱚᱸᱰᱮ ᱜᱨᱤᱱ ᱨᱩᱢ ᱵᱷᱤᱛᱨᱤ ᱠᱷᱚᱱ ᱡᱚᱠᱷᱚᱱ ᱢᱚᱬᱮ ᱛᱩᱨᱩᱭ ᱜᱚᱴᱟᱝ ᱨᱟᱦᱟ ᱛᱮᱭ ᱟᱲᱟᱝ ᱠᱮᱫᱟ, ᱚᱱᱟ ᱛᱟᱭᱚᱢ ᱥᱴᱮᱡᱽ ᱨᱮᱭ ᱫᱮᱡ ᱮᱱᱟ᱾ ᱩᱱᱫᱚ ᱚᱸᱰᱮ ᱨᱮᱱ ᱧᱮᱧᱮᱞᱤᱭᱟᱹ ᱦᱚᱲ ᱠᱚ ᱦᱟᱦᱟᱲᱟ ᱩᱛᱟᱹᱨ ᱮᱱᱟ᱾ ᱱᱤᱛ ᱫᱷᱟᱹᱵᱤᱡ ᱢᱟ ᱴᱷᱤᱠ ᱜᱮ ᱛᱟᱦᱮᱸ ᱠᱟᱱᱟ, ᱢᱮᱱᱠᱷᱟᱱ ᱟᱥᱚᱞ ᱜᱷᱚᱴᱚᱱᱟ ᱫᱚ ᱱᱚᱰᱮ ᱜᱮ᱾ ᱱᱟᱴᱚᱠ ᱢᱩᱪᱟᱹᱫ ᱛᱟᱭᱚᱢ ᱫᱟᱦᱩᱲ ᱦᱟᱲᱟᱢ ᱫᱚ ᱦᱟᱲᱟᱢ ᱥᱮ ᱠᱚᱲᱟ ᱦᱚᱯᱚᱱᱟᱜ ᱨᱟᱦᱟ ᱛᱮᱫᱚ ᱵᱟᱭ ᱨᱚᱲ ᱫᱟᱲᱮᱭᱟᱜ ᱠᱟᱱᱟ᱾ ᱨᱚᱲᱮᱫ ᱠᱷᱟᱱ ᱜᱮ ᱠᱩᱲᱤ ᱨᱟᱦᱟ ᱜᱮ ᱱᱟᱹᱰᱨᱤ ᱠᱷᱚᱱ ᱪᱟᱯᱟᱫ ᱩᱰᱩᱠᱚᱜ ᱠᱟᱱᱟ᱾ ᱚᱠᱟ ᱞᱮᱠᱟᱛᱮᱭ ᱟᱲᱟᱝᱟ, ᱠᱚᱱᱴᱨᱳᱞ ᱨᱮ ᱵᱟᱭ ᱟᱹᱜᱩ ᱫᱟᱲᱮᱭᱟᱜ ᱠᱟᱱᱟ᱾ ᱵᱟᱝᱞᱟᱫᱮᱥ ᱠᱷᱚᱱ ᱨᱩᱣᱟᱹᱲ ᱚᱠᱛᱚ ᱫᱟᱦᱩᱲ ᱦᱟᱲᱟᱢ ᱫᱚ ᱢᱤᱫᱴᱟᱝ ᱨᱮᱥᱴᱩᱨᱮᱱᱴ ᱨᱮᱭ ᱵᱚᱞᱚᱭᱮᱱᱟ ᱫᱟᱠᱟ ᱡᱚᱢ ᱞᱟᱹᱜᱤᱫ᱾ ᱚᱸᱰᱮ ᱫᱟᱠᱟ ᱡᱚᱢ ᱚᱠᱛᱚ ᱫᱟᱦᱩᱲ ᱦᱟᱲᱟᱢ ᱫᱚ ᱠᱩᱲᱤ ᱨᱟᱦᱟᱛᱮ ᱨᱚᱲ ᱠᱮᱫ ᱠᱷᱟᱱ ᱚᱸᱰᱮᱱ ᱦᱚᱲ ᱠᱚ ᱵᱷᱟᱹᱲᱩᱢ ᱵᱷᱟᱜ ᱩᱛᱟᱹᱨ ᱮᱱᱟ᱾ ᱫᱟᱦᱩᱲ ᱦᱟᱲᱟᱢ ᱫᱚ ᱱᱟᱥᱮ ᱞᱟᱡᱟᱣ ᱫᱚᱭ ᱵᱩᱡᱷᱟᱹᱣ ᱞᱮᱫ ᱜᱮᱭᱟ᱾ ᱢᱚᱱᱮ ᱢᱚᱱᱮᱛᱮ ᱟᱯᱲᱮ ᱪᱮᱛᱟᱱ ᱜᱮ ᱨᱟᱹᱜᱤᱭᱮᱱᱟ᱾ ᱫᱟᱦᱩᱲ ᱦᱟᱲᱟᱢᱮ ᱵᱩᱡᱽ ᱛᱤᱭᱳᱜ ᱠᱮᱫᱟᱭ, ᱨᱟᱦᱟ ᱫᱚ ᱱᱤᱛ ᱫᱚ ᱟᱭᱟᱜ ᱠᱚᱱᱴᱨᱳᱞ ᱨᱮᱫᱚ ᱵᱟᱹᱱᱩᱜᱼᱟ᱾ ᱱᱤᱛᱚᱜ ᱫᱚ ᱪᱮᱫ ᱮ ᱪᱤᱠᱟᱹᱭᱟ? ᱢᱚᱱᱮ ᱢᱚᱱᱮᱛᱮ ᱢᱮᱱ ᱡᱚᱝᱟ, ᱵᱟᱝ ᱪᱚ ᱵᱚᱵᱟ ᱠᱟᱛᱤᱧ ᱛᱟᱦᱮᱱ, ᱱᱤᱛ ᱫᱚ ᱦᱚᱨ ᱵᱤᱨ ᱨᱮ ᱠᱩᱲᱤ ᱟᱲᱟᱝ ᱛᱮ ᱨᱚᱲ ᱞᱮᱠᱷᱟᱱ ᱦᱚᱲ ᱪᱮᱫ ᱠᱚ ᱢᱚᱱᱮᱭᱟ? ᱞᱟᱸᱫᱟᱭᱟᱠᱚ ᱟᱨ ᱩᱱᱤ ᱦᱚᱲ ᱜᱮ ᱥᱴᱮᱡᱽ ᱨᱮᱫᱚ ᱵᱟᱨ ᱛᱤ ᱛᱮᱠᱚ ᱛᱷᱟᱭᱚᱣᱟᱭᱟ᱾ ᱱᱚᱝᱠᱟᱱ ᱚᱵᱚᱥᱛᱟ ᱨᱮᱜᱮ ᱚᱲᱟᱜ ᱮ ᱨᱩᱣᱟᱹᱲ ᱮᱱᱟ᱾ ᱚᱲᱟᱜ ᱦᱮᱡ ᱠᱟᱛᱮ ᱟᱹᱰᱤ ᱫᱷᱟᱣ ᱮ ᱨᱤᱠᱟᱹ ᱠᱮᱫᱟ ᱦᱟᱲᱟᱢ ᱨᱟᱦᱟ ᱟᱲᱟᱝ ᱞᱟᱹᱜᱤᱫ, ᱢᱮᱱᱠᱷᱟᱱ ᱟᱹᱰᱤ ᱠᱩᱨᱩᱢᱩᱴᱩ ᱠᱟᱛᱮ ᱨᱮᱦᱚᱸ ᱜᱤᱫᱽᱨᱟᱹ, ᱠᱩᱲᱤ ᱟᱨ ᱵᱩᱰᱷᱤ ᱨᱟᱦᱟ ᱜᱮ ᱢᱚᱪᱟ ᱠᱷᱚᱱ ᱩᱰᱩᱠ ᱮᱱ ᱛᱟᱭᱟ᱾ ᱫᱟᱦᱩᱲ ᱦᱟᱲᱟᱢ ᱫᱚᱭ ᱠᱟᱹᱨᱤ ᱜᱷᱟᱢ ᱪᱟᱵᱟᱭᱮᱱᱟ᱾ ᱴᱮᱵᱤᱞ ᱪᱮᱛᱟᱱ ᱨᱮ ᱜᱮᱞᱟᱥ ᱨᱮ ᱫᱟᱜ ᱛᱟᱦᱮᱸ ᱠᱟᱱᱟ, ᱚᱱᱟ ᱫᱟᱜ ᱮ ᱧᱩ ᱠᱮᱫᱟ᱾ ᱟᱫᱚ ᱪᱟᱸᱫᱚ ᱵᱚᱸᱜᱟᱭ ᱡᱚᱦᱟᱨ ᱟᱫᱮᱭᱟ᱾ ᱢᱤᱫ ᱜᱷᱟᱹᱲᱤᱡ ᱪᱮᱛᱟᱱ ᱥᱮᱫ ᱮ ᱠᱚᱭᱚᱜ ᱛᱷᱤᱨ ᱠᱟᱫᱟ᱾ ᱚᱱᱟ ᱛᱟᱭᱚᱢ ᱟᱹᱰᱤ ᱡᱳᱨ ᱛᱮ ᱜᱟᱨᱡᱟᱣ ᱮᱱᱟ᱾ ᱱᱤᱛᱚᱜ ᱫᱚ ᱦᱚᱴᱚᱜ ᱠᱟᱱᱴᱟ ᱠᱷᱚᱱ ᱟᱹᱰᱤ ᱡᱳᱨ ᱛᱮ ᱦᱟᱲᱟᱢ ᱟᱲᱟᱝ ᱜᱮ ᱪᱟᱯᱟᱫ ᱚᱰᱚᱝ ᱮᱱᱟ᱾ ᱢᱤᱫ ᱜᱷᱟᱹᱲᱤᱡ ᱛᱷᱤᱨ ᱛᱷᱟᱨ ᱛᱟᱦᱮᱸ ᱠᱟᱛᱮ ᱢᱚᱴᱟ ᱧᱚᱜ ᱮ ᱥᱟᱦᱮᱫ ᱠᱮᱫᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱢᱟᱹᱱ ᱥᱟᱹᱜᱩᱱ ᱦᱮᱢᱵᱨᱚᱢ ᱜᱚᱢᱠᱮᱭᱟᱜ ᱚᱞ ᱨᱩᱛᱤ ᱠᱟᱹᱦᱱᱤ ᱫᱟᱦᱩᱲ ᱦᱟᱲᱟᱢᱟᱜ ᱢᱤᱢᱤᱠᱨᱤ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱷᱟᱭ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱮᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾